ᱡᱚᱦᱟᱨ᱾ ᱜᱚᱝᱠᱮ, ᱟᱹᱞᱤᱧᱟᱜ ᱨᱚᱲ ᱟᱸᱡᱚᱢᱚᱜ ᱠᱟᱱᱟ? ᱟᱸᱡᱚᱢᱚᱜ ᱠᱟᱱᱟ᱾ ᱢᱟ, ᱛᱮᱦᱮᱧ ᱤᱧᱟᱹᱜ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱶ ᱢᱮᱰᱟᱢ ᱥᱩᱢᱤᱛᱨᱟ ᱢᱩᱨᱢᱩ ᱟᱨ ᱮᱭᱟᱭ ᱨᱟᱡᱽ ᱨᱮᱱ ᱥᱮᱸᱜᱮᱞ ᱱᱮᱛᱟ ᱠᱟᱨᱡᱚᱠᱚᱨᱛᱟ ᱠᱚ, ᱤᱧ ᱥᱮᱫ ᱠᱷᱚᱱ ᱥᱤᱸᱜᱟᱹᱲ ᱥᱮᱸᱜᱮᱞ ᱡᱚᱦᱟᱨ᱾ ᱤᱧ ᱵᱤᱠᱟᱥ ᱪᱚᱱᱫᱨᱚ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱟᱫᱟ ᱥᱚᱵ ᱰᱤᱵᱷᱤᱡᱚᱱᱟᱞ ᱥᱚᱵᱷᱟᱯᱚᱛᱤ, ᱳᱰᱤᱥᱟ, ᱢᱚᱭᱩᱨᱵᱷᱚᱸᱡᱽ᱾ ᱟᱫᱚ ᱟᱹᱞᱤᱧ ᱥᱮᱫ ᱠᱷᱚᱱ ᱦᱚᱸ ᱠᱷᱟᱴᱚ ᱢᱟᱪᱷᱟ ᱨᱤᱯᱳᱨᱴ᱾ ᱱᱚᱜᱼᱚᱭ ᱵᱟᱝᱜᱤᱯᱟᱹᱥᱤ ᱵᱞᱚᱠ ᱨᱮᱱᱟᱜ ᱡᱟᱦᱟᱸ ᱫᱩᱨᱠᱩᱴᱤᱭᱟᱹ ᱨᱮᱱᱟᱜ ᱡᱟᱦᱟᱸ ᱵᱷᱟᱸᱰᱟᱱ ᱩᱢ 30/12/2024, ᱢᱮᱱᱫᱚ ᱜᱟᱯᱟ ᱫᱤᱱ ᱨᱮ ᱡᱟᱦᱟᱸ ᱥᱟᱯᱲᱟᱣ ᱞᱮᱱ, ᱚᱱᱟ ᱫᱚ ᱢᱟᱦᱫᱮᱨ ᱦᱤᱞᱳᱜ SDPO ᱥᱟᱞᱟᱜ ᱨᱚᱯᱚᱲ ᱦᱩᱭ ᱞᱮᱱᱟ᱾ ᱟᱫᱚ ᱩᱱᱤ ᱫᱚ ᱟᱡ ᱥᱮᱫ ᱠᱷᱚᱱ ᱞᱟᱹᱭ ᱠᱮᱜᱼᱟ ᱡᱮ 30 ᱛᱟᱹᱨᱤᱠᱷ ᱵᱟᱝ ᱩᱢ ᱠᱟᱛᱮᱱ ᱢᱤᱫ ᱦᱟᱯᱛᱟ ᱜᱟᱱ ᱯᱚᱨᱮ ᱰᱮᱴ ᱮᱢ ᱞᱮᱠᱷᱟᱱ ᱴᱷᱤᱠᱚᱜᱼᱟ, ᱟᱞᱮ ᱞᱮ ᱩᱭᱦᱟᱹᱨᱮᱜᱼᱟ᱾ ᱱᱤᱛᱚᱜ ᱜᱚᱨᱢᱟ ᱜᱚᱨᱚᱢ ᱢᱮᱱᱟᱜᱼᱟ, ᱠᱟᱨᱚᱱ ᱟᱨᱦᱚᱸ ᱡᱷᱚᱜᱽᱲᱟ ᱡᱷᱟᱹᱴᱤ ᱵᱟᱲᱦᱟᱣ ᱫᱟᱲᱮᱭᱟᱜᱼᱟ᱾ ᱟᱫᱚ ᱚᱱᱟ ᱤᱫᱤ ᱠᱟᱛᱮᱫ IIC ᱦᱩᱱᱟᱹᱝ ᱞᱟᱹᱭ ᱨᱩᱣᱟᱹᱲ ᱨᱮᱱᱟᱜ ᱠᱟᱛᱷᱟ, ᱟᱫᱚ ᱵᱟᱭ ᱥᱮᱱ ᱞᱮᱱᱛᱮ ᱛᱮᱦᱮᱧ ᱟᱨᱦᱚᱸ ᱵᱟᱝᱨᱤᱯᱚᱥᱤ IIC ᱧᱟᱯᱟᱢ ᱞᱟᱹᱜᱤᱫ ᱟᱞᱮ ᱯᱤᱲᱤᱛ ᱯᱚᱨᱤᱵᱟᱨ ᱥᱟᱶᱛᱮ ᱢᱚᱜᱚᱞ ᱢᱩᱨᱢᱩ ᱟᱨ ᱤᱧ ᱞᱮ ᱪᱟᱞᱟᱣ ᱞᱮᱱᱟ᱾ ᱟᱫᱚ ᱤᱱᱟᱹ ᱢᱚᱫᱽᱫᱷᱮ ᱨᱮ SDPO ᱥᱟᱞᱟᱜ ᱯᱷᱳᱱ ᱛᱮᱜᱮ ᱨᱚᱯᱚᱲ ᱦᱩᱭᱮᱱᱟ ᱡᱮ ᱩᱱᱤ ᱱᱚᱣᱟᱭ ᱢᱮᱱ ᱠᱮᱜᱼᱟ, ᱡᱩᱫᱤ ᱜᱟᱯᱟ ᱯᱮ ᱩᱢᱩᱜ ᱜᱮᱭᱟ, ᱮᱱᱠᱷᱟᱱ ᱮᱠᱮᱱ ᱯᱮᱲᱟ ᱜᱮ ᱪᱟᱞᱟᱜ ᱯᱮ, ᱟᱨ ᱥᱮᱸᱜᱮᱞ ᱚᱵᱷᱤᱡᱟᱱ ᱥᱮ ᱱᱟᱨᱟᱱ ᱢᱩᱨᱢᱩ ᱠᱚᱫᱚ ᱟᱞᱚ ᱠᱚ ᱪᱟᱞᱟᱜ ᱢᱟ᱾ ᱚᱱᱠᱟ ᱠᱟᱛᱮ ᱞᱮ ᱢᱮᱛᱟᱫ ᱯᱮᱭᱟ ᱡᱮ ᱩᱱᱤ ᱢᱟ ᱟᱹᱛᱩ ᱨᱤᱱᱤᱡ ᱢᱤᱫᱴᱟᱝ ᱯᱚᱨᱤᱵᱟᱨ ᱠᱟᱱᱟᱭ, ᱮᱠᱞᱟ ᱛᱮ ᱵᱷᱟᱸᱰᱟᱱ ᱠᱟᱹᱢᱤ ᱦᱚᱨᱟ ᱪᱮᱫ ᱞᱮᱠᱟᱨᱮ ᱦᱩᱭᱟᱭ? ᱟᱫᱚ ᱚᱱᱠᱟ ᱠᱟᱛᱮ ᱮ ᱢᱮᱱ ᱠᱮᱜᱼᱟ, ᱴᱷᱤᱠ ᱜᱮᱭᱟ, ᱛᱟᱦᱚᱞᱮ ᱠᱷᱟᱱ ᱫᱚ ᱟᱯᱮ ᱢᱤᱫᱴᱟᱝ ᱠᱟᱹᱢᱤ ᱯᱮ, ᱡᱮ 15 ᱫᱤᱱ ᱜᱟᱱ ᱪᱷᱟᱹᱲᱤ ᱠᱟᱛᱮ ᱢᱤᱫᱴᱮᱡ ᱰᱮᱴ ᱮᱢ ᱯᱮ, ᱤᱱᱟᱹ ᱰᱮᱴ ᱨᱮ ᱟᱹᱞᱤᱧ IIC ᱟᱨ ᱤᱧ ᱢᱮᱥᱟ ᱠᱟᱛᱮ ᱵᱮᱥ ᱯᱨᱚᱴᱮᱠᱥᱚᱱ ᱮᱢ ᱠᱟᱛᱮ ᱱᱚᱣᱟ ᱵᱷᱟᱸᱰᱟᱱ ᱠᱟᱹᱢᱤ ᱦᱚᱨᱟ ᱞᱤᱧ ᱦᱩᱭ ᱦᱚᱪᱚᱭᱟ᱾ ᱟᱫᱚ ᱟᱹᱠᱤᱱ ᱥᱮᱫ ᱠᱷᱚᱱ ᱜᱮ ᱛᱮᱦᱮᱧ ᱢᱤᱫᱴᱮᱡ ᱰᱮᱴ ᱫᱚ ᱵᱟᱹᱠᱤᱱ ᱮᱢ ᱞᱮᱫ ᱨᱮᱦᱚᱸ, ᱢᱤᱫᱴᱟᱝ ᱰᱮᱴ ᱠᱤᱱ ᱮᱢ ᱠᱮᱫ ᱞᱮᱠᱟᱜᱮ, ᱟᱫᱚ 20/1/2025 ᱨᱮ ᱱᱚᱣᱟ ᱵᱷᱟᱸᱰᱟᱱ ᱠᱟᱹᱢᱤ ᱦᱚᱨᱟ ᱫᱚ ᱫᱚᱥᱨᱟ ᱛᱮ ᱥᱟᱯᱲᱟᱣ ᱮᱱᱟ᱾ ᱟᱨ ᱱᱚᱰᱮ ᱫᱚ ᱵᱟᱹᱲᱛᱤ IIC ᱟᱜ ᱰᱷᱤᱞᱟᱹ, ᱟᱵᱚᱭᱤᱡ ᱢᱟᱨᱟᱝ ᱵᱤᱨᱳᱫᱷᱤ ᱨᱚᱡᱽᱞᱤᱱᱟ ᱵᱮᱦᱨᱟ, ᱡᱟᱦᱟᱸ ᱨᱟᱭᱨᱚᱝᱯᱩᱨ ᱠᱷᱚᱱ ᱟᱵᱚ ᱢᱟᱨᱯᱷᱚᱛ ᱛᱮᱜᱮ, ᱟᱵᱚᱣᱟᱜ ᱫᱷᱟᱨᱚᱱᱟ ᱜᱮ, ᱟᱵᱚᱣᱟᱜ ᱯᱨᱮᱥᱟᱨ ᱛᱮᱜᱮ ᱱᱚᱣᱟ ᱵᱟᱝᱨᱤᱯᱚᱥᱤ ᱛᱮ ᱴᱨᱟᱱᱥᱯᱷᱟᱨ ᱟᱠᱟᱱᱟᱭ᱾ ᱟᱫᱚ ᱚᱱᱟ ᱨᱮᱱᱟᱜ ᱯᱟᱞᱮ ᱨᱟᱹᱜᱤ ᱟᱹᱲᱤᱥ ᱢᱮᱱᱟᱜᱼᱟ, ᱚᱱᱟ ᱠᱷᱟᱹᱛᱤᱨ ᱟᱵᱚ ᱫᱚᱢᱮ ᱵᱤᱨᱳᱫᱷ ᱵᱚᱱ ᱜᱮᱭᱟᱭ᱾ ᱱᱩᱭᱟᱜ ᱰᱷᱤᱞᱟᱹ ᱠᱷᱟᱹᱛᱤᱨ ᱛᱮᱜᱮ ᱱᱚᱣᱟ ᱠᱟᱹᱢᱤ ᱟᱹᱰᱤ ᱰᱤᱞᱮ ᱟᱠᱟᱱᱟ᱾ ᱛᱚ ᱱᱩᱭ ᱦᱚᱸ ᱥᱚᱡᱷᱮᱜ ᱜᱮᱭᱟ ᱱᱟᱦᱟᱜ, ᱚᱱᱠᱟᱱᱟᱜ ᱰᱟᱦᱟᱨ ᱥᱟᱵ ᱨᱮᱱᱟᱜ ᱢᱮᱱᱟᱜᱼᱟ᱾ ᱟᱫᱚ ᱢᱟ, ᱚᱸᱰᱮᱱᱟᱜ ᱠᱷᱟᱴᱚ ᱢᱟᱪᱷᱟ ᱨᱤᱯᱳᱨᱴ ᱫᱚ ᱱᱤᱝᱠᱟᱹ ᱫᱷᱟᱨᱟ ᱜᱮ᱾ ᱥᱟᱱᱟᱢ ᱠᱚ ᱫᱚᱦᱲᱟ ᱛᱮ ᱢᱩᱪᱟᱹᱫ ᱨᱮ ᱡᱚᱦᱟᱨ᱾ ᱢᱟ ᱡᱚᱦᱟᱨ ᱜᱮ, ᱟᱹᱞᱤᱧ ᱢᱟ